ᱥᱟᱞᱤᱱᱤ ᱢᱩᱨᱢᱩ᱾ ᱤᱧ ᱫᱩᱧ ᱢᱮᱱᱮᱜᱼᱟ, ᱟᱯᱮ ᱯᱞᱤᱡ ᱱᱤᱝᱠᱟᱹ ᱦᱚᱲ ᱠᱚᱫᱚ ᱟᱞᱚ ᱯᱮ ᱡᱟᱡᱽ ᱠᱚᱣᱟ ᱥᱮ ᱟᱞᱚ ᱯᱮ ᱫᱩᱥᱟᱹᱣ ᱠᱚᱣᱟ᱾ ᱟᱯᱮ ᱩᱱᱠᱩ ᱥᱟᱯᱳᱨᱴ ᱠᱚᱯᱮ ᱟᱨ ᱢᱮᱛᱟ ᱠᱚᱯᱮ, "ᱪᱚᱞᱚ ᱵᱷᱟᱹᱭ, ᱟᱢᱟᱜ ᱯᱟᱥᱴ ᱨᱮ ᱡᱟᱦᱟᱸ ᱪᱤᱠᱟᱹ ᱦᱩᱭᱱᱟ, ᱚᱱᱟ ᱫᱚ ᱵᱟᱫ ᱠᱟᱜ ᱢᱮ᱾" ᱡᱚᱦᱟᱨ ᱜᱮ ᱥᱟᱱᱟᱢ ᱠᱚ, ᱱᱟᱣᱟᱱᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱟᱯᱮ ᱠᱚ ᱞᱟᱹᱜᱤᱫ ᱢᱚᱡᱽ ᱢᱚᱡᱽ ᱠᱚᱱᱴᱮᱱᱴ ᱟᱨ ᱢᱚᱡᱽ ᱢᱚᱡᱽ ᱵᱷᱤᱰᱤᱭᱳ ᱟᱹᱜᱩᱭ ᱨᱮᱭᱟᱜ ᱠᱳᱥᱤᱥ ᱛᱟᱦᱮᱱ ᱠᱟᱱᱟ᱾ ᱛᱚ ᱟᱯᱮ ᱠᱚ ᱞᱟᱹᱜᱤᱫ ᱟᱹᱰᱤ ᱢᱚᱡᱽ ᱵᱷᱤᱰᱤᱭᱳᱧ ᱟᱹᱜᱩ ᱟᱠᱟᱫᱟ, ᱡᱟᱦᱟᱸ ᱫᱚ ᱧᱮᱞ ᱠᱟᱛᱮ ᱟᱯᱮ ᱦᱚᱸ ᱢᱚᱡᱽ ᱯᱮ ᱟᱹᱭᱠᱟᱹᱣᱟ᱾ ᱛᱚ ᱡᱟᱹᱥᱛᱤ ᱵᱟᱝ ᱵᱤᱞᱚᱢ ᱠᱟᱛᱮ ᱤᱧᱤᱧ ᱢᱮᱱᱫᱟ, ᱪᱚᱞᱚ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱛᱚᱵᱮ ᱜᱮᱯᱮ ᱯᱟᱹᱛᱭᱟᱹᱜᱼᱟ᱾ ᱛᱚ ᱫᱮᱞᱟ ᱛᱚᱵᱮ ᱚᱱᱟ ᱵᱷᱤᱰᱤᱭᱳ ᱨᱮᱭᱟᱜ ᱠᱞᱤᱯ ᱵᱚᱱ ᱧᱮᱞ ᱠᱟᱜ ᱞᱮᱜᱮ, ᱤᱥᱠᱮ ᱵᱟᱫ ᱞᱟᱦᱟ ᱥᱮᱫ ᱵᱚᱱ ᱠᱟᱛᱷᱟᱭᱟ᱾ ᱠᱟᱹᱴᱤᱡ ᱢᱟᱪᱷᱟ ᱞᱚᱵᱚ ᱦᱟᱸᱥᱫᱟᱣᱟᱜ ᱵᱷᱤᱰᱤᱭᱳ ᱫᱮᱞᱟ ᱵᱚᱱ ᱧᱮᱞ ᱠᱟᱜ ᱞᱮᱜᱮ᱾ ᱠᱟᱜ ᱢᱮ, ᱟᱢᱟᱜ ᱟᱨᱚ ᱞᱟᱭᱤᱯᱷ ᱢᱮᱱᱟᱜ ᱜᱮ ᱛᱟᱢᱟ, ᱟᱢ ᱢᱩᱵᱷ ᱚᱱ ᱢᱮ, ᱟᱢ ᱱᱤᱡᱮ ᱛᱮ ᱟᱹᱥᱩᱞᱚᱜ ᱢᱮ, ᱱᱤᱡᱮ ᱛᱮ ᱦᱟᱨᱟᱜ ᱢᱮ, ᱵᱟᱥ᱾ ᱱᱚᱣᱟ ᱫᱚ ᱥᱚᱞᱤᱭᱩᱥᱚᱱ ᱫᱚ ᱵᱟᱝ ᱠᱟᱱᱟ ᱡᱮ ᱱᱩᱭ ᱫᱚ ᱪᱷᱟᱹᱲᱩᱭᱮᱱᱟ ᱥᱮ ᱱᱩᱭ ᱫᱚ, ᱡᱚᱛᱚ ᱚᱠᱚᱭ ᱦᱚᱸ ᱵᱟᱰᱟᱭ ᱛᱩᱞᱩᱡ ᱫᱚ ᱜᱟᱹᱞᱛᱤ ᱫᱚ ᱵᱟᱠᱚ ᱠᱟᱹᱢᱤᱭᱟ᱾ ᱢᱟᱱᱮ ᱜᱟᱹᱞᱛᱤ ᱫᱚ ᱜᱟᱹᱞᱛᱤ ᱛᱮᱜᱮ ᱦᱩᱭᱩᱜᱼᱟ᱾ ᱟᱨ ᱚᱠᱚᱭ ᱠᱚᱲᱟ ᱵᱟᱹᱜᱤ ᱠᱮᱫᱮᱭᱟ, ᱩᱱᱤ ᱢᱟ ᱠᱩᱲᱤᱭᱟᱜ ᱢᱟ ᱪᱮᱫ ᱦᱚᱸ ᱫᱳᱥ ᱵᱟᱹᱱᱩᱜᱼᱟ᱾ ᱛᱚ ᱚᱱᱠᱟ ᱫᱚ ᱚᱠᱚᱭ ᱦᱚᱸ ᱟᱞᱚᱯᱮ ᱢᱮᱛᱟ ᱠᱚᱣᱟ᱾ ᱠᱤᱱᱛᱩ ᱱᱤᱭᱟᱹ ᱡᱤᱱᱤᱥ ᱟᱹᱰᱤ ᱟᱹᱰᱤ ᱫᱷᱟᱣ ᱤᱧ ᱧᱮᱞ ᱟᱠᱟᱫᱼᱟ, ᱦᱟᱯᱮ ᱱᱚᱰᱮ ᱱᱟᱦᱟᱜ ᱧᱩᱛᱩᱢ ᱦᱟᱛᱟᱣᱮᱫᱼᱟ ᱱᱟᱦᱟᱜ, ᱦᱮᱸ ᱥᱮ, ᱪᱮᱫᱟᱜ ᱱᱤᱭᱟᱹ ᱫᱚ ᱥᱟᱹᱨᱤ ᱠᱟᱛᱷᱟ ᱠᱟᱱᱟ, ᱩᱠᱩ ᱡᱤᱱᱤᱥ ᱫᱚ ᱵᱟᱝ ᱠᱟᱱᱟ ᱱᱟᱦᱟᱜ᱾ ᱱᱤᱭᱟᱹ ᱡᱤᱱᱤᱥᱴᱟ ᱧᱮᱞ ᱠᱮᱜᱼᱟ ᱩᱨᱢᱤᱞᱟ ᱥᱟᱶ ᱦᱚᱸ, ᱵᱷᱟᱹᱭ ᱟᱡᱟᱜ ᱯᱟᱥᱴ ᱨᱮ ᱦᱩᱭᱱᱟ, ᱚᱱᱟ ᱫᱚ ᱟᱡᱟᱜ ᱜᱟᱹᱞᱛᱤ ᱫᱚ ᱵᱟᱭ ᱛᱟᱦᱮᱸᱜᱼᱟ᱾ ᱦᱩᱭᱱᱟ, ᱦᱩᱭᱱᱟ, ᱮᱴᱞᱤᱥᱴ ᱟᱹᱰᱤ ᱜᱟᱱ ᱩᱱᱤ ᱦᱚᱸᱠᱚ ᱱᱤᱛᱚᱜ ᱦᱚᱸᱠᱚ ᱴᱨᱚᱞ ᱠᱮᱫᱮᱭᱟ ᱢᱮᱱᱛᱮ ᱩᱱᱤ ᱫᱚ ᱪᱷᱟᱹᱰᱩᱭ ᱜᱮᱭᱟᱭ, ᱦᱟᱱᱠᱟᱱ ᱜᱮᱭᱟᱭ, ᱚᱱᱠᱟᱱ ᱜᱮᱭᱟᱭ᱾ ᱟᱨ ᱚᱱᱟ ᱥᱤᱪᱩᱭᱮᱥᱚᱱ ᱨᱮ ᱤᱧ ᱦᱚᱸ ᱚᱱᱠᱟᱱᱤᱧ ᱤᱭᱟᱹ ᱞᱮᱱᱟ᱾ ᱱᱤᱛᱚᱜ ᱤᱧ ᱱᱤᱡᱮ ᱛᱮ ᱤᱧ ᱛᱮᱧ ᱦᱟᱨᱟᱜ ᱠᱟᱹᱱᱟᱹᱧ, ᱤᱧ ᱛᱮᱧ ᱟᱹᱥᱩᱞᱚᱜ ᱠᱟᱱᱟ᱾ ᱡᱟᱦᱟᱸ ᱪᱤᱠᱟᱹᱭ ᱨᱮᱦᱚᱸ ᱚᱱᱟ ᱫᱚ ᱤᱧᱤᱧ ᱵᱟᱲᱟᱭᱟ, ᱤᱧ ᱪᱮᱫ ᱞᱮᱠᱟ ᱠᱚᱥᱴᱚᱧ ᱵᱷᱳᱜᱟᱣ ᱟᱠᱟᱫᱼᱟ᱾ ᱦᱮᱸ, ᱛᱚ ᱚᱱᱟ ᱠᱷᱟᱹᱛᱤᱨ ᱜᱮ ᱱᱤᱛᱚᱜ ᱚᱱᱟ ᱦᱟᱱᱮ ᱢᱤᱫ ᱫᱤᱱ ᱤᱭᱟᱹ ᱩᱨᱢᱤᱞᱟ ᱦᱚᱸ ᱢᱤᱛᱟᱹᱧ ᱠᱟᱱᱟ, "ᱫᱤᱫᱤ, ᱱᱤᱝᱠᱟᱹ ᱱᱤᱝᱠᱟᱹ ᱟᱹᱰᱤ ᱦᱚᱲ ᱱᱤᱝᱠᱟᱹ ᱠᱷᱟᱨᱟᱯ ᱠᱷᱟᱨᱟᱯ ᱠᱚ ᱢᱤᱛᱟᱹᱧ ᱠᱟᱱᱟ ᱠᱚ, ᱫᱩᱥᱟᱹᱧ ᱠᱟᱱᱟ ᱠᱚ᱾" ᱩᱱᱤ ᱢᱮᱛᱟᱭ ᱠᱟᱱᱟ, "ᱟᱢ ᱤᱧ ᱧᱮᱞᱤᱧ ᱢᱮᱥᱮ, ᱡᱩᱫᱤ ᱤᱧ ᱡᱩᱫᱤ ᱤᱧ ᱦᱟᱨ ᱢᱟᱱᱟᱣ ᱠᱚ, ᱤᱧ ᱫᱷᱟᱹᱨᱤᱡ ᱤᱧ ᱢᱟᱧ ᱜᱚᱡ ᱠᱚᱜᱼᱟ, ᱥᱩᱥᱟᱭᱤᱰ ᱠᱚᱜᱼᱟᱹᱧ᱾" ᱠᱤᱱᱛᱩ ᱠᱩᱲᱤᱭᱟᱜ ᱥᱚᱝᱥᱟᱨ ᱫᱚ ᱱᱤᱝᱠᱟᱹᱱᱟ ᱢᱮᱱᱛᱮ ᱢᱤᱫ ᱫᱷᱟᱣ ᱡᱩᱫᱤ ᱫᱟᱜᱤ ᱞᱟᱜᱟᱣ ᱮᱱᱟ, ᱪᱟᱦᱮ ᱩᱱᱤ ᱡᱤᱣᱤᱫ ᱛᱟᱦᱮᱸ ᱪᱟᱦᱮ ᱜᱚᱡ ᱛᱟᱦᱮᱸ, ᱚᱱᱟ ᱫᱚ ᱫᱟᱜ ᱫᱚ ᱫᱟᱜᱚ ᱜᱮ ᱛᱟᱦᱮᱱᱟ᱾ ᱡᱤᱣᱤᱫ ᱛᱟᱦᱮᱸ ᱢᱟᱱᱮ ᱡᱩᱫᱤ ᱡᱤᱣᱤᱫ ᱨᱮᱦᱚᱸ ᱚᱱᱟ ᱫᱟᱜᱚ ᱢᱮᱱᱟᱜ ᱜᱮᱭᱟ, ᱡᱩᱫᱤ ᱜᱩᱡᱩᱜ ᱨᱮᱦᱚᱸ ᱚᱱᱟ ᱫᱚ ᱫᱟᱜ ᱫᱚ ᱛᱟᱦᱮᱱ ᱜᱮᱭᱟ, ᱚᱱᱟ ᱫᱚ ᱵᱟᱭ ᱢᱮᱴᱟᱜᱼᱟ᱾ ᱠᱷᱟᱹᱞᱤ ᱥᱟᱞᱤᱱᱤ ᱟᱨ ᱩᱨᱢᱤᱞᱟ ᱫᱚ ᱵᱟᱝᱟ, ᱟᱵᱚ ᱫᱤᱥᱚᱢ ᱨᱮ ᱟᱹᱰᱤᱜᱟᱱ ᱠᱩᱲᱤ ᱦᱮᱱᱟᱜ ᱠᱚᱣᱟ, ᱡᱟᱦᱟᱸᱭ ᱠᱤ ᱟᱵᱚ ᱢᱮᱫ ᱥᱟᱢᱟᱝ ᱨᱮ ᱵᱟᱠᱚ, ᱤᱧ ᱥᱟᱞᱤᱱᱤᱧ ᱧᱮᱞ ᱟᱠᱟᱫᱮᱭᱟ, ᱢᱤᱫᱴᱟᱝ ᱟᱨᱴᱤᱥᱴ ᱠᱟᱱᱟᱭ, ᱛᱚ ᱟᱵᱚ ᱱᱩᱭᱟᱜ ᱠᱟᱛᱷᱟ ᱵᱚᱱ ᱟᱸᱡᱚᱢ ᱫᱟᱲᱮᱭᱟᱜ ᱠᱟᱱᱟ᱾ ᱟᱹᱰᱤᱜᱟᱱ ᱜᱚᱴᱟ ᱴᱚᱞᱟ ᱠᱚᱬᱮ ᱠᱚᱬᱮ, ᱢᱚᱛᱞᱚᱵ ᱠᱚᱬ ᱠᱚᱬ ᱨᱮ ᱦᱮᱱᱟᱜ ᱠᱚᱣᱟ ᱠᱩᱲᱤ, ᱡᱟᱦᱟᱸᱭ ᱠᱚ ᱠᱤ ᱱᱚᱝᱠᱟ ᱥᱤᱪᱩᱭᱮᱥᱚᱱ ᱠᱚ ᱯᱷᱮᱥ ᱮᱜᱼᱟ, ᱟᱵᱚ ᱵᱟᱵᱚᱱ ᱧᱮᱞ ᱧᱟᱢ ᱫᱟᱲᱮᱭᱟᱜ ᱠᱟᱱᱟ ᱟᱠᱚ ᱠᱚᱲᱟᱢ ᱵᱷᱤᱛᱟᱹᱨ ᱨᱮᱭᱟᱜ ᱥᱮᱸᱜᱮᱞ᱾ ᱥᱳ ᱱᱚᱝᱠᱟ ᱚᱠᱚᱭ ᱦᱚᱸ ᱟᱞᱚᱯᱮ ᱢᱮᱛᱟ ᱟᱠᱚᱣᱟ᱾ ᱟᱨ ᱟᱠᱚ ᱥᱟᱯᱳᱨᱴ, ᱟᱭᱳ ᱵᱟᱵᱟ ᱯᱟᱨᱥᱚᱱᱟᱞᱤᱧ ᱢᱮᱛᱟ ᱠᱚᱣᱟ, ᱥᱟᱯᱳᱨᱴ ᱮᱢᱟ ᱟᱠᱚ ᱯᱮ᱾ ᱭᱟ ᱡᱟᱦᱟᱸᱭ ᱟᱡ ᱨᱮᱱ ᱡᱟᱶᱟᱭ ᱛᱟᱦᱮᱸ ᱞᱮᱱᱟ, ᱩᱱᱠᱩ ᱥᱟᱯᱳᱨᱴ ᱮᱢᱟ ᱠᱚᱯᱮ᱾ ᱟᱨ ᱫᱷᱚᱨᱚ ᱵᱟᱯᱞᱟᱜ ᱠᱟᱱᱟ ᱯᱮ, ᱡᱤᱵᱚᱱ ᱥᱟᱨᱟ ᱵᱟᱠᱷᱨᱟ ᱢᱤᱫ ᱫᱷᱟᱣ, ᱢᱤᱫᱴᱟᱝ ᱠᱩᱲᱤ ᱡᱤᱵᱚᱱ ᱥᱟᱨᱟ ᱵᱟᱠᱷᱨᱟ ᱪᱚᱭᱮᱥ ᱯᱮ᱾ ᱱᱚᱣᱟ ᱜᱮ᱾ ᱱᱤᱛᱚᱜ ᱟᱨ ᱮᱠ ᱛᱚ ᱞᱟᱭᱤᱯᱷ ᱢᱮᱱᱟᱜ ᱜᱮᱭᱟ, ᱦᱮᱸ, ᱠᱷᱟᱴᱚ ᱞᱟᱭᱤᱯᱷ ᱫᱚ ᱵᱟᱝ ᱠᱟᱱᱟ᱾ ᱦᱮᱸ, ᱦᱮᱸ᱾ ᱟᱢ ᱡᱟᱦᱟᱸ ᱟᱢᱟᱜ ᱢᱟᱨᱡᱤ, ᱟᱢ ᱚᱱᱟᱢ ᱫᱟᱲᱮᱭᱟᱜᱼᱟ᱾ ᱪᱮᱫᱟᱜ ᱟᱵᱚ ᱡᱤᱣᱤ ᱫᱚ ᱠᱷᱟᱹᱞᱤ ᱢᱤᱫ ᱫᱷᱟᱣ ᱵᱚᱱ ᱧᱟᱢᱟ᱾ ᱦᱮᱸ, ᱛᱚ ᱤᱱᱟᱹ ᱨᱮᱜᱮ ᱟᱢᱟᱜ ᱪᱮᱫ ᱟᱢᱟᱜ ᱢᱚᱱᱮ ᱢᱮᱱᱟᱜᱼᱟ, ᱦᱟᱱᱟ ᱠᱚᱨᱟᱣ ᱢᱮ, ᱤᱱᱟᱹ ᱠᱚᱨᱟᱣ, ᱠᱚᱨᱟᱣ ᱜᱚᱫ ᱠᱟᱜ ᱢᱮ᱾ ᱪᱮᱫᱟᱜ ᱜᱩᱡᱩᱜ ᱠᱷᱟᱱᱮ ᱵᱚᱱ ᱟᱨ ᱚᱠᱟᱨᱮ? ᱥᱟᱦᱟᱣ ᱜᱮ ᱢᱟᱨᱟᱝ ᱡᱤᱱᱤᱥ ᱠᱟᱱᱟ᱾ ᱚᱱᱟᱜᱮ ᱢᱮᱱ ᱡᱤᱱᱤᱥ᱾ ᱛᱚ ᱱᱤᱛᱚᱝ ᱫᱚ ᱱᱮᱠᱥᱴ ᱠᱚᱥᱪᱮᱱ, ᱟᱞᱟᱝᱟᱜ ᱠᱚᱥᱪᱮᱱ ᱥᱮᱫ ᱞᱟᱝ ᱥᱮᱱᱚᱜᱼᱟ᱾ ᱞᱚᱵᱚ ᱦᱟᱸᱥᱫᱟ ᱟᱨ ᱟᱡ ᱨᱮᱱ ᱜᱟᱛᱮ ᱡᱟᱦᱟᱸ ᱵᱷᱤᱰᱤᱭᱳ ᱠᱤᱱ ᱟᱹᱜᱩ ᱟᱠᱟᱫ, ᱚᱱᱟ ᱵᱷᱤᱰᱤᱭᱳ ᱨᱮᱠᱤᱱ ᱢᱮᱱᱫᱟ, ᱡᱟᱦᱟᱸ ᱛᱤᱱᱟᱹᱜ ᱜᱮᱯᱮ ᱫᱩᱠᱩᱜ ᱨᱮᱦᱚᱸ, ᱥᱮ ᱡᱟᱦᱟᱸ ᱛᱤᱱᱟᱹᱜ ᱯᱮ ᱟᱹᱲᱤᱥᱚᱜ ᱨᱮᱦᱚᱸ, ᱥᱮ ᱡᱟᱦᱟᱸ ᱛᱤᱱᱟᱹᱜ ᱯᱮ ᱨᱟᱸᱜᱟᱜ ᱨᱮᱦᱚᱸ, ᱥᱮ ᱡᱟᱦᱟᱸᱭ ᱠᱚ ᱚᱱᱠᱟᱱ ᱠᱟᱛᱷᱟ ᱠᱚ ᱢᱮᱛᱟ ᱯᱮ ᱨᱮᱦᱚᱸ, ᱟᱯᱮ ᱮᱫᱽᱨᱮ ᱥᱟᱦᱟᱣ ᱠᱟᱛᱮ ᱛᱟᱦᱮᱱ ᱛᱟᱵᱚᱱ ᱯᱮ᱾ ᱟᱨ ᱱᱚᱣᱟ ᱡᱤᱱᱫᱜᱤ ᱫᱚ ᱟᱯᱱᱟᱨ ᱛᱮ ᱵᱟᱵᱚᱱ ᱱᱟᱥᱟᱣ ᱢᱟ᱾ ᱛᱚ ᱢᱮᱱ ᱫᱟ ᱦᱚᱪᱚᱭᱮᱫᱟᱭ, ᱟᱵᱚ ᱦᱚᱸᱵᱚᱱ ᱦᱮᱡ ᱟᱠᱟᱱᱟ ᱱᱚᱣᱟ ᱫᱷᱟᱹᱨᱛᱤ ᱛᱮ, ᱛᱚ ᱱᱚᱣᱟ ᱫᱷᱟᱹᱨᱛᱤ ᱨᱮᱫᱚ ᱵᱟᱵᱚᱱ ᱛᱟᱦᱮᱱᱟ, ᱟᱵᱚ ᱦᱚᱸ ᱢᱤᱫ ᱫᱤᱱ ᱜᱟᱱ ᱵᱚᱱ ᱵᱚᱸᱜᱟ ᱛᱟᱞᱟᱜ ᱜᱮᱭᱟ᱾ ᱛᱚᱭ ᱢᱮᱱᱫᱟ, ᱟᱹᱰᱤ ᱞᱮᱠᱟᱱ ᱦᱚᱲ ᱱᱚᱣᱟ ᱫᱷᱟᱹᱨᱛᱤ ᱨᱮᱠᱚ ᱢᱮᱛᱟᱣᱟᱵᱚᱱᱟ, ᱥᱮ ᱠᱚ ᱫᱳᱥ ᱵᱚᱱᱟ, ᱥᱮ ᱵᱚᱱ ᱵᱮᱥ ᱛᱟᱵᱚᱱ ᱵᱟᱹᱲᱤᱡ ᱛᱟᱵᱚᱱ, ᱚᱱᱟ ᱞᱟᱹᱜᱤᱫ ᱛᱮ ᱟᱵᱚ ᱟᱭᱢᱟ ᱰᱷᱮᱨ ᱫᱩᱠ ᱠᱚᱥᱴᱚ ᱧᱮᱞ ᱞᱟᱜᱟᱣ ᱵᱚᱱ ᱠᱟᱱᱟ᱾ ᱛᱚ ᱱᱤᱭᱟᱹ ᱠᱚ ᱡᱟᱦᱟᱸᱭ ᱠᱚ ᱵᱟᱠᱚ ᱥᱟᱦᱟᱣ ᱫᱟ, ᱩᱱᱠᱩ ᱫᱚ ᱟᱠᱚ ᱛᱮᱜᱮ ᱱᱚᱣᱟ ᱡᱤᱣᱤ ᱠᱚ ᱱᱟᱥᱟᱣ ᱫᱟ᱾ ᱢᱮᱱᱠᱷᱟᱱ ᱞᱚᱵᱚ ᱦᱟᱸᱥᱫᱟᱣᱟᱜ ᱛᱟᱹᱠᱤᱱᱟᱜ ᱠᱟᱦᱱᱟ ᱫᱚ ᱵᱟᱝ, ᱱᱚᱝᱠᱟ ᱫᱚ ᱵᱟᱝ ᱠᱟᱱᱟ᱾ ᱠᱤᱱ ᱟᱹᱜᱩ ᱟᱠᱟᱫᱟ ᱥᱮᱠᱤᱱ ᱞᱟᱹᱭ ᱮᱫᱟ᱾ ᱛᱚ ᱱᱚᱣᱟ ᱵᱷᱤᱰᱤᱭᱳ ᱟᱹᱰᱤ ᱢᱚᱡᱽ ᱟᱹᱭᱠᱟᱹᱣ ᱠᱮᱫᱟ᱾ ᱛᱚ ᱠᱩᱲᱤ ᱟᱨ ᱠᱚᱲᱟ ᱞᱟᱹᱜᱤᱫ ᱱᱚᱣᱟ ᱵᱷᱤᱰᱤᱭᱳ ᱟᱹᱜᱩ ᱟᱠᱟᱫ, ᱡᱟᱦᱟᱸ ᱫᱚ ᱱᱚᱝᱠᱟ ᱵᱟᱵᱚᱱ ᱠᱟᱹᱢᱤ ᱢᱟ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱟᱹᱜᱩ ᱨᱮᱭᱟᱜ, ᱛᱚ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱭᱟᱜ ᱢᱟ᱾ ᱢᱟ ᱡᱚᱛᱚ ᱠᱚ ᱤᱧ ᱥᱮᱫ ᱠᱷᱚᱱ ᱥᱟᱹᱜᱩᱱ ᱡᱚᱦᱟᱨ᱾ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾